ᱢᱟ ᱮᱱᱠᱷᱟᱱ ᱛᱮᱦᱮᱧ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱤᱧ ᱯᱟᱦᱴᱟ ᱥᱮᱱ ᱠᱷᱚᱱ ᱥᱮ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱥᱮᱱ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ᱾ ᱪᱮᱫᱟᱜ ᱥᱮ ᱟᱯᱮ ᱟᱹᱰᱤ ᱱᱤᱛᱚᱜ ᱫᱷᱟᱹᱵᱤᱡ ᱦᱚᱸ ᱡᱚᱢᱟᱜ ᱞᱟᱡ ᱨᱮ ᱵᱟᱝ ᱯᱮ ᱮᱢ ᱟᱠᱟᱫᱟ᱾ ᱥᱮᱛᱟᱜ ᱥᱤᱢᱲᱟ ᱨᱮᱯᱮ ᱚᱰᱚᱠ ᱠᱟᱱ ᱛᱟᱵᱚᱱᱟ, ᱚᱠᱚᱭ ᱠᱚᱫᱚ ᱦᱚᱞᱟ ᱧᱤᱫᱟᱹ ᱨᱮᱠᱚ ᱚᱰᱚᱠ ᱟᱠᱟᱱᱟ, ᱱᱚᱰᱮ ᱜᱮᱵᱚᱱ ᱡᱟᱹᱯᱤᱫ ᱟᱸᱜᱟ ᱞᱮᱫᱟ᱾ ᱟᱫᱚ ᱚᱱᱟᱛᱮ ᱯᱳᱭᱞᱳ ᱨᱮᱜᱮ ᱤᱧ ᱯᱟᱦᱴᱟ ᱥᱮᱱ ᱠᱷᱚᱱ ᱟᱯᱮ ᱡᱟᱦᱟᱸᱭ ᱠᱚᱯᱮ ᱥᱮᱴᱮᱨ ᱟᱠᱟᱱᱟ, ᱤᱧ ᱯᱟᱦᱴᱟ ᱥᱮᱱ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ᱾ ᱛᱮᱦᱮᱧ ᱟᱯᱮ ᱱᱚᱰᱮ ᱯᱮ ᱥᱮᱴᱮᱨ ᱟᱠᱟᱱᱟ, ᱟᱯᱮ ᱫᱚᱯᱮ ᱵᱩᱡᱽ ᱮᱫᱟ ᱡᱮ ᱱᱚᱣᱟ ᱫᱚ ᱟᱞᱮ ᱟᱹᱫᱤᱵᱟᱹᱥᱤ ᱠᱚᱣᱟᱜ ᱢᱤᱫᱴᱟᱝ ᱟᱹᱰᱤ ᱢᱟᱨᱟᱝ ᱚᱫᱷᱤᱠᱟᱨ ᱠᱟᱱᱟ᱾ ᱟᱨ ᱛᱮᱦᱮᱧ ᱟᱵᱚ ᱞᱮᱠᱟᱱ ᱦᱚᱲ ᱜᱮ ᱩᱱᱠᱩ ᱫᱚᱠᱚ ᱢᱮᱱ ᱮᱫᱟ, ᱚᱱᱟ ᱫᱚᱭᱟ ᱩᱱᱠᱩᱣᱟᱜ ᱠᱟᱱᱟ᱾ ᱩᱱᱠᱩ ᱦᱚᱲ ᱫᱚᱠᱚ ᱢᱮᱱ ᱮᱫᱟ, ᱚᱱᱟ ᱫᱚᱭᱟ ᱩᱱᱠᱩᱣᱟᱜ ᱠᱟᱱᱟ, ᱚᱸᱰᱮ ᱫᱚ ᱵᱟᱝ ᱵᱚᱱ ᱪᱟᱞᱟᱜᱼᱟ᱾ ᱛᱮᱦᱮᱧ ᱟᱵᱚ ᱥᱟᱱᱛᱟᱞᱤ ᱵᱷᱟᱥᱟ, ᱚᱱᱟ ᱫᱚ ᱡᱟᱦᱟᱸ ᱛᱤᱱᱟᱹᱜ ᱦᱚᱲ ᱱᱚᱰᱮ ᱵᱚᱱ ᱡᱟᱣᱨᱟ ᱟᱠᱟᱱᱟ, ᱤᱧᱟᱹᱜ ᱥᱩᱢᱩᱝ ᱜᱮ ᱠᱟᱱᱟ ᱥᱮ ᱮᱴᱟᱜ ᱦᱚᱲᱟᱜ ᱦᱚᱸ ᱠᱟᱱᱟ? ᱛᱮᱦᱮᱧ ᱟᱵᱚ ᱥᱟᱨᱱᱟ ᱫᱷᱚᱨᱚᱢ ᱜᱚᱴᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱢᱩᱫᱽ ᱨᱮᱜᱮ ᱠᱟᱱᱟ, ᱩᱱᱠᱩ ᱢᱩᱫᱽ ᱨᱮ ᱠᱟᱱᱟ ᱥᱮ ᱟᱵᱚ ᱱᱤᱱᱟᱹᱜ ᱦᱚᱲ ᱢᱩᱫᱽ ᱨᱮ ᱠᱟᱱᱟ? ᱛᱮᱦᱮᱧ ᱡᱟᱦᱟᱸ ᱫᱚ CNTSPT ᱟᱨ CNTSPT, ᱚᱱᱟ ᱡᱟᱦᱟᱸ ᱟᱭᱤᱱ ᱦᱮᱱᱟᱜᱼᱟ 1855 ᱟᱨ 1908 ᱥᱟᱞ ᱨᱮᱱᱟᱜ, ᱚᱱᱟ ᱫᱚ ᱥᱩᱫᱷᱩ ᱱᱤᱱᱟᱹᱜ ᱦᱚᱲ ᱞᱟᱹᱜᱤᱫ ᱜᱮ ᱠᱟᱱᱟ ᱥᱮ ᱡᱟᱦᱟᱸᱭ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱢᱮᱱᱟᱜ ᱠᱚ ᱩᱱᱠᱩ ᱠᱚ ᱞᱟᱹᱜᱤᱫ ᱠᱟᱱᱟ? ᱛᱮᱦᱮᱧ ᱪᱮᱫ ᱠᱚ ᱪᱤᱠᱟᱹᱭᱮᱫᱟ? ᱛᱮᱦᱮᱧ ᱮᱴᱟᱜ ᱮᱴᱟᱜ ᱨᱟᱡᱽᱱᱤᱛᱤ ᱨᱮᱱ ᱟᱵᱚᱨᱮᱱ ᱦᱚᱲ ᱵᱷᱩᱞᱟᱹᱣ ᱠᱟᱛᱮ, ᱪᱷᱚᱞ ᱠᱟᱛᱮ, ᱪᱷᱚᱞᱮ ᱵᱚᱞᱮ ᱠᱚᱣᱥᱚᱞ ᱨᱮᱠᱚ ᱤᱫᱤᱭᱮᱫ ᱠᱚᱣᱟ, ᱡᱟᱦᱟᱸ ᱫᱚ ᱵᱮᱠᱛᱤᱜᱚᱛᱚ ᱡᱤᱱᱤᱥ, ᱡᱟᱦᱟᱸ ᱫᱚ ᱥᱟᱢᱚᱭᱤᱠ ᱡᱤᱱᱤᱥ, ᱡᱟᱦᱟᱸ ᱫᱚ ᱠᱷᱚᱱᱚᱥᱛᱷᱟᱭᱤ ᱡᱤᱱᱤᱥ, ᱚᱱᱟᱛᱮ ᱦᱚᱲ ᱠᱚ ᱵᱷᱩᱞᱟᱹᱜ ᱠᱟᱱᱟ᱾ ᱢᱮᱱᱠᱷᱟᱱ ᱛᱮᱦᱮᱧ ᱱᱚᱰᱮ ᱡᱮ ᱟᱵᱚ ᱱᱤᱱᱟᱹᱜ ᱦᱚᱲ ᱵᱚᱱ ᱠᱷᱟᱴᱟᱜ ᱠᱟᱱᱟ ᱨᱮᱸᱜᱮᱡ ᱛᱮ, ᱦᱚᱞᱟ ᱨᱮ ᱦᱮᱱᱟᱜ ᱵᱚᱱᱟ, ᱮᱠᱫᱚᱢ ᱫᱟᱜ ᱧᱩ ᱟᱠᱟᱫ ᱵᱟᱝ ᱧᱩ ᱟᱠᱟᱫ, ᱛᱮᱦᱮᱧ ᱢᱮᱱᱠᱷᱟᱱ ᱡᱟᱦᱟᱸᱭ ᱵᱤᱨᱳᱫᱷᱮᱫ ᱵᱚᱱᱟ ᱩᱱᱤᱭᱟᱜ ᱦᱚᱸᱵᱚᱱ ᱠᱟᱹᱢᱤᱭᱮᱫᱟ᱾ ᱠᱟᱹᱢᱤᱭ ᱫᱟᱵᱚᱱ ᱥᱮ ᱵᱟᱝ? ᱢᱟᱥᱮ ᱢᱮᱱ ᱯᱮᱥᱮ᱾ ᱢᱮᱱᱠᱷᱟᱱ ᱩᱱᱠᱩ ᱦᱚᱲ ᱱᱤᱛᱚᱜ ᱠᱚ ᱢᱮᱱᱟ, "ᱮᱭᱟ, ᱚᱱᱟ ᱫᱚ ᱩᱱᱠᱩᱣᱟᱜ ᱠᱟᱱᱟ", ᱢᱮᱱᱠᱷᱟᱱ ᱱᱚᱣᱟ ᱫᱚ ᱢᱟᱱᱮ 100% ᱨᱚᱝ᱾ ᱠᱟᱛᱷᱟ ᱫᱚ ᱦᱩᱭᱩᱜ ᱠᱟᱱᱟ, ᱛᱮᱦᱮᱧ ᱦᱟᱥᱟ ᱵᱷᱟᱥᱟ ᱡᱟᱹᱛᱤ ᱫᱷᱚᱨᱚᱢ ᱢᱤᱫᱴᱟᱝ ᱢᱟᱱᱣᱟᱭ ᱵᱟᱧᱪᱟᱣ ᱛᱟᱦᱮᱱᱟ, ᱡᱟᱦᱟᱸᱭᱟᱜ ᱢᱟᱱᱣᱟ ᱜᱮ ᱚᱛ ᱦᱟᱥᱟ ᱛᱟᱦᱮᱱ ᱛᱟᱭᱟ, ᱡᱟᱦᱟᱸᱭᱟᱜ ᱢᱟᱱᱣᱟ ᱜᱮ ᱫᱷᱚᱨᱚᱢ ᱨᱮᱱᱟᱜ ᱠᱚᱞᱚᱢ ᱠᱳᱰ ᱛᱟᱦᱮᱱ ᱛᱟᱭᱟ, ᱡᱟᱦᱟᱸᱭᱟᱜ ᱢᱟᱱᱣᱟ ᱜᱮ ᱩᱱᱤᱭᱟᱜ ᱡᱟᱹᱛᱤ ᱛᱟᱦᱮᱱ ᱛᱟᱭᱟ ᱟᱨ ᱫᱷᱚᱨᱚᱢ ᱛᱟᱦᱮᱱ ᱛᱟᱭᱟ᱾ ᱱᱚᱜᱼᱚᱭ ᱱᱟ ᱠᱚ ᱢᱤᱫᱴᱟᱝ ᱦᱚᱲᱟᱜ ᱡᱩᱫᱤ ᱪᱟᱵᱟᱜ ᱛᱟᱭᱟ, ᱛᱟᱦᱞᱮ ᱩᱱᱤ ᱫᱚ ᱛᱤ ᱦᱚᱸ ᱪᱟᱵᱟᱭᱮᱱ ᱛᱟᱭᱟ, ᱱᱚᱣᱟᱴᱟᱜ ᱛᱤ ᱪᱟᱵᱟᱭᱮᱱ ᱛᱟᱭᱟ, ᱡᱟᱸᱜᱟ ᱪᱟᱵᱟᱭᱮᱱ ᱛᱟᱭᱟ, ᱱᱚᱣᱟ ᱪᱟᱵᱟᱭᱮᱱ ᱛᱟᱭᱟ, ᱟᱫᱚ ᱯᱩᱝᱜᱩ ᱠᱟᱛᱮ ᱧᱩᱨᱟ ᱛᱟᱦᱮᱱᱟ᱾ ᱟᱫᱚ ᱩᱱ ᱨᱮᱫᱚ ᱟᱢ ᱫᱚᱠᱚ ᱪᱤᱠᱟᱹ ᱢᱮᱭᱟ? ᱚᱱᱛᱮ ᱱᱚᱛᱮ ᱵᱚᱞ ᱞᱮᱠᱟ ᱠᱚ ᱛᱷᱟᱭᱟ ᱢᱮᱭᱟ, ᱡᱟᱦᱟᱸ ᱥᱮᱱ ᱜᱮᱢ ᱪᱟᱞᱟᱜᱼᱟ, ᱟᱫᱚ ᱟᱢᱟᱜ ᱫᱚ ᱨᱮᱦᱟᱭ ᱵᱟᱹᱱᱩᱜ ᱛᱟᱢᱟ᱾ ᱧᱮᱞ ᱯᱮ, ᱛᱮᱦᱮᱧ ᱮᱴᱟᱜ ᱮᱴᱟᱜ ᱨᱟᱡᱽᱱᱤᱛᱤ ᱠᱚ ᱪᱮᱫ ᱠᱚ ᱪᱤᱠᱟᱹᱭᱮᱫ ᱛᱟᱵᱚᱱᱟ᱾ ᱛᱮᱦᱮᱧ ᱮᱱᱮᱡ ᱥᱮᱨᱮᱧ ᱞᱟᱹᱜᱤᱫ ᱟᱵᱚᱨᱮᱱ ᱢᱟᱭᱟ ᱪᱷᱮᱞᱟ ᱫᱤᱠᱩ ᱥᱟᱢᱟᱝ ᱨᱮ ᱱᱟᱪᱱᱤ ᱞᱮᱠᱟ ᱠᱚ ᱱᱟᱪᱟᱣᱮᱫ ᱠᱚᱣᱟ᱾ ᱪᱮᱫ ᱠᱚ ᱮᱢᱟ ᱠᱚ ᱠᱟᱱᱟ ᱢᱟᱥᱮ ᱞᱟᱹᱭ ᱯᱮᱥᱮ? ᱛᱮᱦᱮᱧ ᱠᱚ ᱮᱢᱟ ᱠᱚ ᱠᱟᱱᱟ ᱢᱤᱫᱴᱟᱝ ᱯᱮᱱᱥᱚᱱ ᱞᱟᱹᱜᱤᱫ ᱠᱚ ᱪᱟᱞᱟᱜ ᱠᱟᱱᱟ, ᱡᱟᱦᱟᱸ ᱫᱚ ᱵᱮᱠᱛᱤᱜᱚᱛᱚ᱾ ᱢᱮᱱᱠᱷᱟᱱ ᱚᱱᱟ ᱮᱱᱮᱡ ᱥᱮᱨᱮᱧ ᱟᱵᱚ ᱥᱚᱢᱟᱡᱽ ᱨᱮᱱᱟᱜ ᱠᱟᱱᱟ, ᱚᱱᱟ ᱮᱱᱮᱡ ᱥᱮᱨᱮᱧ ᱛᱮ ᱟᱵᱚ ᱥᱚᱢᱟᱡᱽ ᱟᱹᱰᱤ ᱢᱟᱨᱟᱝ ᱠᱷᱚᱛᱤᱭᱮᱫᱟ᱾ ᱟᱵᱚᱨᱮᱱ ᱥᱮᱫᱟᱭ ᱦᱟᱲᱟᱢ ᱠᱚᱫᱚ ᱮᱱᱮᱡ ᱥᱮᱨᱮᱧ ᱞᱟᱹᱜᱤᱫ ᱫᱚ ᱫᱤᱠᱩ ᱯᱩᱥᱤ ᱴᱷᱮᱱ ᱫᱚ ᱵᱟᱝ ᱠᱚ ᱢᱮᱱ ᱠᱟᱫᱟ, ᱟᱨᱮ ᱵᱟᱵᱟ, ᱚᱱᱟ ᱞᱟᱹᱜᱤᱫ ᱵᱟᱦᱟ ᱢᱮᱱᱟᱜ ᱛᱟᱢᱟ, ᱥᱚᱦᱨᱟᱭ ᱢᱮᱱᱟᱜ ᱛᱟᱢᱟ, ᱠᱟᱨᱟᱢ ᱢᱮᱱᱟᱜ ᱛᱟᱢᱟ, ᱟᱢᱟᱜ ᱵᱟᱯᱞᱟ ᱵᱤᱦᱟᱹ ᱢᱮᱱᱟᱜ ᱛᱟᱢᱟ, ᱚᱱᱟ ᱠᱚᱨᱮ ᱮᱱᱮᱡ ᱥᱮᱨᱮᱧ ᱢᱮ᱾ ᱛᱮᱦᱮᱧ ᱫᱤᱠᱩ ᱯᱩᱥᱤ ᱴᱷᱮᱱ ᱫᱚ ᱪᱮᱫᱟᱜ ᱮᱢ ᱪᱟᱞᱟᱜ? ᱫᱤᱠᱩ ᱯᱩᱥᱤ ᱟᱵᱚ ᱟᱠᱚᱨᱮᱱ ᱢᱟᱭᱟ ᱪᱷᱮᱞᱮᱭᱟ ᱛᱤᱱᱟᱹᱜ ᱟᱵᱚ ᱥᱚᱢᱟᱡᱽ ᱨᱮᱠᱚ ᱟᱹᱜᱩᱭᱮᱫ ᱠᱚᱣᱟ, ᱮᱱᱮᱡᱮᱫ ᱠᱚᱣᱟ᱾ ᱥᱟᱫᱷᱟᱨᱚᱱ ᱡᱤᱱᱤᱥ ᱛᱮ ᱢᱤᱫᱴᱟᱝ ᱥᱚᱢᱟᱡᱽ ᱨᱮᱱᱟᱜ ᱟᱹᱰᱤ ᱢᱟᱨᱟᱝ ᱵᱚᱱ ᱠᱷᱚᱛᱤᱭᱮᱫᱟ᱾ ᱛᱮᱦᱮᱧ ᱡᱩᱫᱤ ᱱᱚᱰᱮ, ᱛᱮᱦᱮᱧ ᱱᱚᱣᱟ ᱠᱟᱴᱟᱰᱤ ᱥᱴᱮᱥᱚᱱ ᱨᱮ ᱡᱩᱫᱤ ᱦᱟᱡᱟᱨ ᱦᱟᱡᱟᱨ ᱦᱚᱲ ᱵᱚᱱ ᱦᱮᱡ ᱠᱚᱜ ᱠᱮᱭᱟ, ᱥᱚᱨᱠᱟᱨᱟᱜ ᱢᱤᱫᱴᱟᱝ ᱟᱹᱰᱤ ᱢᱟᱨᱟᱝ ᱴᱚᱱᱚᱠ ᱱᱟᱞᱟ ᱠᱚᱜ ᱠᱮᱭᱟ᱾ ᱛᱮᱦᱮᱧ ᱩᱱᱤ ᱦᱚᱲ ᱜᱮᱛᱚᱭ ᱢᱮᱱᱟ, "ᱚᱱᱟ ᱠᱚᱫᱚ ᱵᱟᱝ ᱠᱚ ᱫᱟᱲᱮᱭᱟᱜᱼᱟ᱾" ᱢᱮᱱᱠᱷᱟᱱ ᱧᱮᱞ ᱯᱮ, ᱮᱴᱟᱜ ᱮᱴᱟᱜ ᱚᱱᱟ ᱠᱚ, ᱱᱤᱭᱟᱹ ᱜᱮ ᱵᱩᱡᱽ ᱯᱟᱨᱛᱷᱚᱠᱠᱚ ᱫᱚ ᱦᱩᱭᱩᱜ ᱠᱟᱱᱟ, ᱟᱵᱚ ᱫᱚ ᱥᱟᱱᱟᱢ ᱦᱚᱲ ᱞᱟᱹᱜᱤᱫ ᱵᱚᱱ ᱠᱟᱹᱢᱤᱭᱮᱫᱟ, ᱟᱨ ᱩᱱᱠᱩ ᱫᱚ ᱵᱮᱠᱛᱤᱜᱚᱛᱚ, ᱡᱮ ᱤᱧ ᱚᱲᱟᱜᱟᱹᱧ, ᱤᱧ ᱫᱩᱣᱟᱨᱟᱹᱧ, ᱤᱧ ᱜᱟᱹᱰᱤᱭᱟᱹᱧ, ᱤᱧ ᱜᱷᱚᱲᱟᱭᱟᱹᱧ, ᱟᱨ ᱤᱧ ᱨᱮᱱ ᱜᱤᱫᱟᱹᱨ ᱯᱤᱫᱟᱹᱨ ᱰᱟᱠᱛᱟᱨ ᱤᱧᱡᱤᱱᱤᱭᱟᱨᱤᱧ ᱵᱮᱱᱟᱣ ᱠᱚᱣᱟ᱾ ᱟᱨ ᱩᱱᱠᱩ ᱜᱮ ᱟᱵᱚ ᱟᱹᱛᱩ ᱦᱚᱲ ᱛᱮ ᱟᱹᱰᱤ ᱵᱚᱱ ᱥᱚᱱᱢᱟᱱ ᱠᱚᱣᱟ᱾ ᱛᱮᱦᱮᱧ ᱡᱟᱦᱟᱸᱭ ᱟᱵᱚ ᱥᱟᱶᱛᱟ ᱞᱟᱹᱜᱤᱫ, ᱟᱵᱚ ᱥᱚᱢᱟᱡᱽ ᱞᱟᱹᱜᱤᱫ ᱥᱤᱧ ᱧᱤᱫᱟᱹᱭ ᱞᱟᱲᱟᱜ ᱠᱟᱱᱟ, ᱥᱤᱧ ᱧᱤᱫᱟᱹᱭ ᱠᱷᱟᱴᱟᱜ ᱠᱟᱱᱟ, ᱩᱱᱤ ᱫᱚ ᱢᱤᱫ ᱯᱚᱨᱡᱚᱱᱛᱚ ᱢᱤᱫᱴᱟᱝ ᱠᱟᱛᱷᱟ ᱦᱚᱸ ᱵᱟᱝ ᱠᱚ ᱢᱮᱛᱟᱭ ᱠᱟᱱᱟ᱾ ᱟᱨ ᱡᱟᱦᱟᱸᱭ ᱫᱚ ᱡᱟᱦᱟᱸᱭ ᱠᱷᱚᱛᱚᱢᱮᱫ ᱵᱚᱱᱟ ᱥᱮ ᱪᱟᱵᱟᱭᱮᱫ ᱵᱚᱱᱟ, ᱩᱱᱤ ᱞᱟᱹᱜᱤᱫ ᱫᱚ ᱵᱟᱹᱵᱩ ᱫᱩᱲᱩᱵ ᱢᱮ, ᱫᱩᱲᱩᱵ ᱢᱮ, ᱫᱮᱞᱟ ᱢᱟᱹᱪᱤ ᱢᱮᱛᱟᱭ ᱠᱟᱱᱟ ᱵᱚᱱ᱾ ᱛᱮᱦᱮᱧ ᱟᱵᱚ ᱥᱟᱱᱛᱟᱲ ᱠᱚ ᱛᱮᱦᱮᱧ ᱫᱚ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱡᱤᱰᱤᱯᱤ ᱪᱟᱞᱟᱜ ᱪᱤᱞᱤ ᱪᱟᱸᱫ ᱦᱚᱸ ᱵᱟᱭ ᱠᱟᱹᱢᱤ ᱠᱟᱱᱟ ᱟᱹᱫᱤᱵᱟᱹᱥᱤ ᱵᱟᱧᱪᱟᱣ ᱞᱟᱹᱜᱤᱫ᱾ ᱛᱮᱦᱮᱧ ᱢᱟᱹᱡᱷᱤ ᱯᱟᱨᱜᱟᱱᱟ ᱴᱷᱮᱱ ᱠᱷᱚᱱ ᱮᱛᱚᱦᱚᱵ ᱠᱟᱛᱮ, ᱡᱟᱦᱮᱨ ᱴᱷᱮᱱ ᱠᱷᱚᱱ ᱮᱛᱚᱦᱚᱵ ᱠᱟᱛᱮ, ᱟᱵᱚᱣᱟᱜ ᱢᱟᱹᱡᱷᱤ ᱛᱷᱟᱱ ᱠᱷᱚᱱ ᱮᱛᱚᱦᱚᱵ ᱠᱟᱛᱮ, ᱟᱵᱚᱣᱟᱜ ᱡᱟᱦᱟᱸ ᱛᱤᱱᱟᱹᱜ ᱢᱮᱱᱟᱜ ᱛᱟᱵᱚᱱᱟ, ᱚᱱᱟ ᱥᱟᱱᱟᱢ ᱵᱟᱧᱪᱟᱣ ᱞᱟᱹᱜᱤᱫ᱾ ᱟᱨ ᱮᱴᱟᱜ ᱮᱴᱟᱜ ᱨᱟᱡᱽᱱᱤᱛᱤ ᱨᱮ ᱦᱚᱲ ᱫᱚ ᱪᱮᱫ ᱠᱚ ᱪᱤᱠᱟᱹᱭᱮᱫᱟ? ᱱᱚᱣᱟ ᱠᱚᱫᱚ ᱥᱟᱱᱟᱢ ᱠᱷᱚᱛᱚᱢ ᱞᱟᱹᱜᱤᱫ ᱠᱚ ᱠᱟᱹᱢᱤᱭᱮᱫᱟ᱾ ᱟᱫᱚ ᱱᱚᱣᱟ ᱠᱚ ᱛᱮᱦᱮᱧ ᱟᱵᱚ ᱵᱩᱡᱽ ᱞᱟᱜᱟᱣ ᱵᱚᱱᱟ, ᱟᱹᱛᱩ ᱚᱲᱟᱜ ᱨᱮ ᱵᱩᱡᱷᱟᱹᱣ ᱠᱚ ᱞᱟᱜᱟᱣ ᱵᱚᱱᱟ᱾ ᱚᱠᱟᱴᱟᱜ ᱚᱠᱚᱭ ᱟᱵᱚ ᱵᱮᱥᱮ ᱠᱟᱹᱢᱤᱭᱮᱫᱟ, ᱚᱠᱚᱭ ᱵᱟᱹᱲᱤᱡ ᱮ ᱠᱟᱹᱢᱤᱭᱮᱫᱟ᱾ ᱛᱮᱦᱮᱧ ᱚᱲᱟᱜ ᱨᱮᱱᱟᱜ ᱦᱩᱲᱩ ᱪᱟᱣᱞᱮ ᱴᱟᱠᱟ ᱯᱚᱭᱥᱟ ᱠᱷᱚᱭ ᱠᱟᱛᱮ ᱥᱮ ᱩᱱᱤ ᱟᱠᱷᱨᱤᱧ ᱠᱟᱛᱮ ᱴᱟᱠᱟ ᱯᱚᱭᱥᱟ ᱤᱱᱠᱟᱢ ᱠᱟᱛᱮ ᱱᱩᱭ ᱥᱚᱢᱟᱡᱽ ᱠᱟᱹᱢᱤ ᱨᱮ ᱞᱟᱜᱟᱣ ᱮᱫᱟᱭ᱾ ᱟᱨ ᱩᱱᱤ ᱫᱚ ᱥᱚᱨᱠᱟᱨ ᱴᱷᱮᱱ ᱠᱷᱚᱱ ᱟᱹᱜᱩᱭᱮᱫᱟᱭ ᱟᱨ ᱟᱵᱚ ᱜᱚᱡ ᱞᱟᱹᱜᱤᱫ ᱜᱮ, ᱟᱵᱚ ᱞᱟᱹᱜᱤᱫ ᱨᱟᱱ ᱜᱮ ᱠᱷᱟᱹᱲᱤ ᱵᱚᱱ ᱠᱟᱱᱟᱭ᱾ ᱟᱨ ᱩᱱᱤ ᱜᱮᱵᱚᱱ ᱢᱮᱛᱟᱭ ᱠᱟᱱᱟ ᱵᱟᱹᱵᱩ, ᱩᱱᱤ ᱜᱮᱵᱚᱱ ᱚᱲᱟᱜ ᱛᱟᱞᱟᱭᱮ ᱠᱟᱱᱟ, ᱩᱱᱤ ᱜᱮ ᱢᱟᱨᱟᱝ ᱦᱚᱲ ᱛᱮᱵᱚᱱ ᱥᱚᱱᱟᱣ ᱜᱚᱱᱟᱣᱮ ᱠᱟᱱᱟ᱾ ᱱᱚᱜᱼᱚᱭ ᱟᱹᱰᱤ ᱢᱟᱨᱟᱝ ᱵᱷᱩᱞ᱾ ᱛᱮᱦᱮᱧ ᱟᱵᱚ ᱛᱮᱜᱮ ᱠᱷᱟᱞ ᱠᱮᱴᱮ ᱠᱩᱢᱤᱨ ᱟᱱᱟᱜ ᱠᱟᱱᱟ᱾ ᱛᱮᱦᱮᱧ ᱵᱷᱟᱨᱚᱛ ᱨᱮ ᱜᱚᱱᱚᱛᱟᱱᱛᱨᱤᱠ ᱯᱨᱚᱡᱟᱛᱚᱱᱛᱨᱚ ᱫᱤᱥᱚᱢ ᱠᱟᱱᱟ, ᱱᱚᱣᱟ ᱫᱚ ᱥᱚᱝᱵᱤᱫᱷᱟᱱ ᱛᱮ ᱛᱚᱞ ᱟᱠᱟᱱᱟ ᱵᱷᱟᱨᱚᱛ ᱫᱤᱥᱚᱢ ᱫᱚ᱾ ᱥᱚᱝᱵᱤᱫᱷᱟᱱ ᱫᱚ ᱪᱮᱫ? ᱟᱢ ᱵᱷᱳᱴ ᱛᱟᱞᱟᱛᱮ ᱮᱢᱮᱞᱮ ᱮᱢᱯᱤ ᱵᱮᱱᱟᱣ ᱢᱮ, ᱮᱢᱮᱞᱮ ᱮᱢᱯᱤ ᱠᱷᱚᱱ ᱢᱚᱱᱛᱨᱤ, ᱢᱩᱠᱠᱷᱚ ᱢᱚᱱᱛᱨᱤ, ᱯᱨᱚᱫᱷᱟᱱ ᱢᱚᱱᱛᱨᱤ ᱟᱨ ᱨᱟᱥᱴᱨᱚᱯᱚᱛᱤ ᱟᱢᱮᱢ ᱵᱮᱱᱟᱜᱼᱟ᱾ ᱚᱸᱰᱮ ᱠᱷᱚᱱ ᱟᱢᱟᱜ ᱡᱟᱦᱟᱸ ᱫᱚᱨᱠᱟᱨ ᱡᱤᱱᱤᱥ, ᱚᱱᱟ ᱚᱸᱰᱮ ᱫᱤᱞᱞᱤ ᱯᱟᱨᱞᱟᱢᱮᱱᱴ ᱨᱮ, ᱵᱤᱫᱷᱟᱱ ᱥᱚᱵᱷᱟ ᱨᱮ ᱱᱚᱰᱮ ᱠᱚ ᱨᱚᱲᱟ ᱟᱨ ᱚᱱᱟ ᱟᱢᱟᱜ ᱚᱱᱟ ᱜᱨᱟᱡᱽᱡᱚ ᱦᱩᱭᱩᱜ ᱛᱟᱢᱟ᱾ ᱛᱮᱦᱮᱧ ᱟᱵᱚ ᱵᱚᱱ ᱪᱤᱠᱟᱹᱜ ᱠᱟᱱᱟ? ᱥᱚᱢᱟᱡᱽ, ᱥᱚᱢᱟᱡᱽ᱾ ᱟᱨᱮ ᱵᱟᱵᱟ, ᱥᱚᱢᱟᱡᱽ ᱚᱠᱚᱭ ᱵᱟᱧᱪᱟᱣ ᱛᱟᱢᱟ? ᱛᱮᱦᱮᱧ ᱨᱟᱡᱽᱱᱤᱛᱤ ᱯᱚᱞᱤᱴᱤᱠ ᱞᱮᱠᱟᱱ ᱱᱮᱛᱟ ᱜᱮ ᱵᱟᱧᱪᱟᱣ ᱫᱟᱲᱮᱭᱟᱜ ᱛᱟᱢᱟ ᱥᱚᱢᱟᱡᱽ, ᱚᱱᱟ ᱪᱷᱟᱲᱟ ᱚᱠᱚᱭ ᱦᱚᱸ ᱵᱟᱝ᱾ ᱛᱮᱦᱮᱧ ᱧᱮᱞ ᱯᱮ, ᱮᱴᱟᱜ ᱮᱴᱟᱜ ᱡᱟᱹᱛᱤ, ᱚᱱᱱᱟᱱᱱᱚ ᱟᱢᱟᱫᱮᱨ ᱥᱟᱶᱛᱟᱞ ᱵᱟᱫᱮ ᱚᱱᱱᱟᱱᱱᱚ ᱡᱮ ᱡᱟᱹᱛᱤᱜᱩᱞᱟ ᱮᱭ রেল রোকো এবং বিভিন্ন রাস্তাঘাট অবরোধ করে, দেখবেন না, যে টাইমের লেখা থাকে 6টা টু 6টা, 12 ঘন্টা, 12 ঘন্টায় রেল অবরোধ করে, করে কিনা বলুন তো? হ্যাঁ, করে। কিন্তু আমাদের আদিবাসীর বেলায় সবাই বুঝাতে চলে আসে, আপনারা বন্ধ তুলুন, আপনারা বন্ধ তুলুন। আরে বাবা, তাহলে আমরা আদিবাসী কি এই ভারত দেশের গণতন্ত্র মানুষ নয়? আমরা তবু আমরা সরল জাতীয় মানুষ, আমরা চেষ্টা করছি যত তাড়াতাড়ি আমাদের সুশান্তিতে আমাদের এই বন্ধ তোলা যায়, সেটার জন্য চেষ্টা করছি। আমরা অন্য কাস্টের মতন না যে এইটা আমরা করবই, 12 ঘন্টা করতে হবে, এই জিনিসটা আমরা কখনো বলিনি। কিন্তু আপনারা একটু সহযোগিতা করুন। আমাদের যে দাবি দাওয়াগুলো আপনাদেরকে দেওয়া হয়েছে, সেই দাবি দাওয়াগুলো আপনাদের প্রশাসনের তরফ থেকে উপর লেভেলে একটু জানাবার চেষ্টা করবেন। কারণ হচ্ছে আমাদের সংবিধানের অধিকার আমরা এখানে চাইছি। আমরা যে নতুন একটা তৈরি করে আপনাদেরকে দিচ্ছি, সে এমন কোনো কথা নয়। যেটা আমাদের সংবিধানে লেখা আছে, সেই সংবিধান অনুযায়ী আপনাদেরকে অনুরোধ জানাচ্ছি যাতে এই জিনিসগুলা আপনাদের উপর লেভেলে পাঠাবেন, আমাদের যাতে এই যে জিনিসটা চলছে সেটা একটু পূরণ হবার পূরণের জন্য ব্যবস্থা হয়, এই জিনিসটা আমরা কথায় রাখছি। ᱠᱤᱱᱛᱩ ᱧᱮᱞ ᱯᱮ ᱵᱚᱭᱦᱟ ᱠᱚ, ᱱᱚᱜᱼᱚᱭ ᱟᱵᱚ ᱥᱚᱪᱮᱛᱚᱱ ᱦᱩᱭᱩᱜ ᱛᱟᱵᱚᱱᱟ᱾ ᱚᱱᱟᱛᱤᱧ ᱢᱮᱱᱮᱫᱟ, ᱵᱟᱧᱪᱟᱜ ᱞᱟᱹᱜᱤᱫ ᱠᱷᱟᱱ ᱫᱚ ᱛᱮᱦᱮᱧ ᱢᱟᱹᱡᱷᱤ ᱯᱟᱨᱜᱟᱱᱟ ᱡᱩᱫᱤ ᱵᱟᱧᱪᱟᱜᱼᱟ, ᱱᱚᱣᱟ ᱨᱮ ᱦᱤᱡᱩᱜ ᱢᱮ, ASGDP ᱨᱮ᱾ ᱛᱮᱦᱮᱧ ᱡᱟᱦᱮᱨ ᱮᱢ ᱵᱟᱧᱪᱟᱣᱟ, ᱢᱮᱱᱠᱷᱟᱱ ASGDP ᱨᱮ ᱦᱤᱡᱩᱜ ᱢᱮ᱾ ᱛᱮᱦᱮᱧ ᱟᱢᱟᱜ ᱥᱟᱶᱛᱟ ᱥᱚᱢᱟᱡᱽ ᱮᱢ ᱵᱟᱧᱪᱟᱣᱟ, ASGDP ᱨᱮ ᱦᱤᱡᱩᱜ ᱢᱮ᱾ ᱛᱮᱦᱮᱧ ᱟᱢᱟᱜ ᱞᱟᱭᱼᱞᱟᱠᱪᱟᱨ ᱮᱱᱮᱡ ᱥᱮᱨᱮᱧ ᱮᱢ ᱵᱟᱧᱪᱟᱣᱟ, AS ᱨᱮ GDP ᱦᱤᱡᱩᱜ ᱢᱮ᱾ ᱟᱨ ᱟᱵᱚ ᱫᱚ ᱪᱤᱠᱟᱹᱜ ᱠᱟᱱᱟ, ᱥᱟᱫᱷᱟᱨᱚᱱ ᱡᱤᱱᱤᱥ ᱛᱮ, ᱞᱟᱦᱟᱛᱮ ᱵᱟᱹᱧ ᱢᱮᱱ ᱠᱮᱫᱟ, ᱥᱟᱫᱷᱟᱨᱚᱱ ᱡᱤᱱᱤᱥ ᱛᱮ ᱟᱵᱚ ᱟᱵᱚᱣᱟᱜ ᱢᱤᱫᱴᱟᱝ, ᱡᱟᱦᱟᱸ ᱫᱚ ᱢᱤᱫᱴᱟᱝ ᱟᱹᱰᱤ ᱢᱟᱨᱟᱝ ᱢᱤᱫᱴᱟᱝ ᱵᱷᱚᱵᱤᱥᱥᱚᱛ ᱨᱮᱱᱟᱜ ᱱᱟᱜᱟᱢ ᱡᱚᱛᱚ ᱵᱚᱱ ᱠᱷᱚᱛᱤ ᱜᱤᱰᱤ ᱠᱟᱜ ᱠᱟᱱᱟ᱾ ᱮᱴᱟᱜ ᱮᱴᱟᱜ ᱡᱟᱹᱛᱤ ᱫᱚ ᱱᱚᱣᱟ ᱠᱚ ᱧᱮᱞᱟ, ᱢᱤᱫᱴᱟᱝ ᱥᱟᱢᱚᱭᱤᱠ ᱥᱮ ᱵᱮᱠᱛᱤᱜᱚᱛᱚ ᱥᱮ ᱠᱷᱚᱱᱚᱥᱛᱷᱟᱭᱤ ᱡᱤᱱᱤᱥ ᱫᱚ ᱵᱟᱝ ᱠᱚ ᱧᱮᱞᱟ, ᱡᱮ ᱟᱞᱮ ᱡᱟᱹᱛᱤ ᱵᱷᱤᱛᱛᱤᱠ ᱚᱠᱚᱭ MLA, MP ᱥᱮ ᱢᱚᱱᱛᱨᱤ ᱠᱟᱛᱷᱟᱭ ᱨᱚᱲ ᱮᱫᱟ, ᱩᱱᱤ ᱜᱮ ᱟᱞᱮ ᱞᱮ ᱥᱟᱯᱳᱨᱴᱮᱭᱟ, ᱟᱨ ᱵᱟᱠᱷᱟᱱ ᱵᱟᱝᱞᱮ ᱥᱟᱯᱳᱨᱴ ᱠᱚᱣᱟ᱾ ᱛᱮᱦᱮᱧ ᱢᱩᱥᱞᱟᱹ ᱠᱚ ᱤᱞᱮᱠᱥᱚᱱ ᱦᱤᱡᱩᱜ ᱢᱟ, ᱢᱩᱥᱚᱞᱢᱟᱱ ᱠᱚ ᱩᱱᱠᱩ ᱠᱚ ᱟᱞᱳᱪᱚᱱᱟᱭᱟ ᱡᱮ ᱚᱠᱚᱭ ᱟᱵᱚ ᱥᱚᱢᱟᱡᱽ ᱵᱟᱧᱪᱟᱣ ᱞᱟᱹᱜᱤᱫ ᱠᱟᱛᱷᱟᱭ ᱨᱚᱲ ᱮᱫᱟ, ᱩᱱᱤ ᱜᱮ ᱥᱟᱱᱟᱢ ᱠᱚᱛᱮ ᱟᱵᱚ ᱵᱷᱳᱴ ᱵᱚᱱ ᱮᱢᱟᱭᱟ ᱟᱨ ᱵᱚᱱ ᱡᱤᱛᱠᱟᱹᱨᱮᱭᱟ᱾ ᱛᱚ ᱱᱚᱜᱼᱚ ᱱᱚᱝᱠᱟ ᱵᱮᱯᱟᱨ ᱠᱟᱱᱟ᱾ ᱟᱨ ᱟᱵᱚ ᱫᱚ ᱡᱩᱫᱤ ᱟᱹᱛᱩ ᱚᱲᱟᱜ ᱨᱮᱢ ᱢᱮᱛᱟᱭᱟ, "ᱮᱭ ᱨᱟᱡᱽᱱᱤᱛᱤ ᱫᱚ ᱟᱞᱚᱢ ᱢᱮᱛᱟᱧᱟ, ᱨᱟᱡᱽᱱᱤᱛᱤ ᱫᱚ ᱥᱚᱢᱟᱡᱽ ᱱᱤᱛᱤ ᱫᱚ ᱵᱟᱝ ᱪᱟᱞᱟᱜᱼᱟ᱾" ᱟᱨᱮ ᱵᱟᱵᱟ, ᱨᱟᱡᱽᱱᱤᱛᱤ ᱵᱟᱠᱷᱟᱱ ᱥᱚᱢᱟᱡᱽ ᱱᱤᱛᱤ ᱵᱟᱧᱪᱟᱜᱼᱟ? ᱦᱮᱸ, ᱚᱱᱟ ᱛᱮᱜᱮ ᱛᱚ ᱛᱮᱦᱮᱧ ᱫᱷᱟᱹᱵᱤᱡ ᱡᱚᱛᱚ ᱠᱤᱪᱷᱩ ᱟᱵᱚᱣᱟᱜ ᱥᱚᱢᱟᱡᱽ ᱱᱤᱛᱤ ᱪᱟᱵᱟᱭᱮᱱ ᱛᱟᱵᱚᱱᱟ᱾ ᱛᱮᱦᱮᱧ ᱪᱤᱠᱟᱹᱭᱮᱱ ᱛᱟᱵᱚᱱᱟ? ᱛᱮᱦᱮᱧ ᱱᱚᱜᱼᱚᱭ ᱡᱮ ᱢᱟᱹᱡᱷᱤ ᱯᱟᱨᱜᱟᱱᱟ ᱡᱚᱛᱚ ᱮᱠᱫᱚᱢ ᱵᱷᱩᱜᱟᱹᱜ ᱯᱟᱨᱠᱚᱢ ᱠᱚ ᱥᱮᱴᱮᱨᱮᱱᱟ᱾ ᱛᱮᱦᱮᱧ ᱜᱩᱡᱩᱜ ᱜᱟᱯᱟ ᱜᱩᱡᱩᱜ ᱨᱮᱠᱚ ᱥᱮᱴᱮᱨ ᱟᱠᱟᱱᱟ᱾ ᱚᱠᱚᱭ ᱵᱟᱧᱪᱟᱣ ᱠᱚᱣᱟ ᱩᱱᱠᱩ? ᱛᱮᱦᱮᱧ ᱟᱹᱛᱩ ᱨᱮᱠᱚ ᱢᱟᱱᱟᱣᱮᱫ ᱠᱚᱣᱟ, ᱵᱟᱝ ᱠᱚ ᱢᱟᱱᱟᱣᱮᱫ ᱠᱚᱣᱟ᱾ ᱛᱮᱦᱮᱧ ᱱᱚᱣᱟ ᱨᱮᱱᱟᱜ ᱟᱵᱚᱣᱟᱜ ᱤᱭᱟᱹ ᱛᱟᱦᱮᱸ ᱫᱚᱨᱠᱟᱨ, ᱟᱹᱛᱩ ᱨᱮ ᱵᱳᱭᱴᱷᱚᱠ ᱫᱩᱲᱩᱵ ᱫᱚᱨᱠᱟᱨ᱾ ᱤᱞᱮᱠᱥᱚᱱ ᱦᱮᱡ ᱮᱱᱟ, MLA, MP election ᱦᱮᱡ ᱮᱱᱟ, ᱟᱹᱛᱩ ᱨᱮ ᱫᱩᱲᱩᱵ ᱨᱮᱱᱟᱜ ᱫᱚᱨᱠᱟᱨ᱾ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱚᱠᱚᱭ ᱨᱚᱲ ᱮᱫᱟᱭ, ᱩᱱᱤ ᱵᱚᱱ ᱜᱚᱴᱟᱭ ᱢᱟ, ᱩᱱᱤ ᱥᱟᱱᱟᱢ ᱟᱹᱛᱩ ᱛᱮᱵᱚᱱ ᱵᱷᱳᱴ ᱵᱚᱱ ᱮᱢᱟᱭᱟ᱾ ᱟᱨᱮ ᱵᱟᱵᱟ, ᱟᱢ ᱛᱮᱦᱮᱧᱮᱢ ᱡᱤᱛᱟᱹᱜ ᱠᱟᱱᱟ, ᱡᱟᱦᱟᱸᱭ ᱫᱚ ᱟᱹᱛᱩ ᱨᱮ ᱞᱤᱰ ᱮᱫᱟᱭ, ᱢᱤᱫᱴᱟᱝ ᱚᱱᱠᱟᱱ ᱦᱚᱲ ᱦᱮᱱᱟᱭᱟ ᱟᱹᱛᱩ ᱨᱮ, ᱩᱱᱤ ᱦᱚᱲ ᱜᱮ ᱢᱟᱨᱟᱝᱚᱜ ᱠᱟᱱᱟᱭ, ᱟᱨ ᱟᱵᱚ ᱥᱚᱢᱟᱡᱽ ᱮ ᱠᱷᱚᱛᱤᱭᱮᱫ ᱛᱟᱵᱚᱱᱟ, ᱡᱚᱛᱚ ᱦᱚᱲᱮ ᱞᱮᱡ ᱴᱷᱩᱭᱮᱫ ᱵᱚᱱᱟ᱾ ᱟᱨ ᱥᱚᱨᱠᱟᱨ ᱨᱮᱱᱟᱜ ᱡᱟᱦᱟᱸ ᱱᱤᱭᱚᱢ, ᱤᱱᱫᱤᱨᱟ ᱟᱵᱟᱥ ᱥᱮ ᱨᱮᱰ ᱨᱳᱰ, ᱚᱱᱟ ᱢᱟᱛᱚ ᱦᱩᱭᱩᱜ ᱜᱮ, ᱵᱟᱝ ᱦᱩᱭᱩᱜ ᱞᱮᱠᱟᱱ ᱠᱟᱛᱷᱟ ᱛᱚ ᱵᱟᱝ ᱠᱟᱱᱟ᱾ ᱪᱤᱠᱟᱹᱛᱮ ᱵᱟᱝ ᱦᱩᱭᱩᱜᱼᱟ? ᱚᱱᱟ ᱢᱟᱛᱚ ᱥᱚᱨᱠᱟᱨ ᱨᱮᱱᱟᱜ ᱟᱭᱤᱱ ᱠᱟᱱ ᱜᱮ, ᱟᱨ ᱪᱤᱠᱟᱹᱛᱮ ᱵᱟᱝ ᱦᱩᱭᱩᱜᱼᱟ? ᱚᱱᱟ ᱡᱟᱦᱟᱸᱭ ᱜᱮ ᱡᱤᱛᱟᱹᱜ, ᱚᱱᱟ ᱫᱚᱭ ᱠᱚᱨᱟᱣ ᱜᱮᱭᱟ᱾ ᱢᱮᱱ ᱞᱮᱠᱷᱟᱱ ᱜᱮ ᱦᱩᱭᱱᱟ ᱡᱮ ᱤᱧ ᱫᱚ ᱱᱚᱣᱟᱧ ᱠᱚᱨᱟᱣ ᱮᱫᱟ, ᱱᱚᱣᱟ, ᱦᱟᱹᱱᱤ ᱠᱤ ᱵᱟᱭ ᱠᱚᱨᱟᱣ ᱮᱫᱟ ᱚᱱᱟ ᱡᱤᱱᱤᱥ? ᱡᱟᱦᱟᱸᱭ ᱟᱞᱮ ᱵᱟᱧᱪᱟᱣ ᱞᱟᱹᱜᱤᱫ ᱠᱚᱨᱟᱣᱟᱭ, ᱩᱱᱤ ᱜᱮ ᱟᱞᱮ ᱫᱚᱞᱮ ᱥᱚᱢᱚᱨᱛᱷᱚᱱᱮᱭᱟ᱾ ᱟᱫᱚ ᱱᱚᱣᱟ ᱠᱚ ᱟᱵᱚ ᱵᱩᱡᱽ ᱨᱮᱱᱟᱜ ᱪᱮᱥᱴᱟᱭ ᱛᱟᱵᱚᱱ ᱯᱮ᱾ ᱟᱹᱰᱤ ᱜᱷᱟᱹᱲᱤᱡ ᱦᱩᱭᱱᱟ, ᱢᱟ ᱮᱱᱠᱷᱟᱱ ᱤᱧ ᱦᱟᱸᱜ ᱢᱩᱪᱟᱹᱫ ᱮᱫ ᱛᱟᱵᱚᱱᱟᱹᱧ᱾ ᱟᱯᱮ ᱡᱟᱦᱟᱸᱭ ᱠᱚᱯᱮ ᱥᱮᱴᱮᱨ ᱞᱮᱱᱟ ᱟᱨ ᱟᱛᱱᱟᱴᱤ ᱨᱮ ᱡᱟᱦᱟᱸᱭ ᱠᱚᱯᱮ ᱦᱮᱡ ᱟᱠᱟᱱᱟ, ᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱪᱮᱫᱟᱜ ᱥᱮ ᱛᱮᱦᱮᱧ ᱚᱸᱰᱮ ᱟᱯᱮ ᱟᱹᱛᱩ ᱨᱮ ᱢᱤᱫᱴᱟᱝ ᱦᱚᱲᱮ ᱜᱚᱡ ᱟᱠᱟᱱᱟ, ᱩᱱᱤ ᱵᱟᱹᱜᱤ ᱠᱟᱛᱮ ᱱᱚᱰᱮ ᱯᱮ ᱦᱮᱡ ᱟᱠᱟᱱᱟ, ᱛᱟᱦᱞᱮ ᱛᱤᱱᱟᱹᱜ ᱢᱟᱨᱟᱝ ᱟᱯᱮ ᱢᱤᱫᱴᱟᱝ ᱢᱚᱱᱮ ᱨᱮ ᱤᱭᱟᱹ ᱦᱮᱱᱟᱜ ᱛᱟᱯᱮᱭᱟ᱾ ᱛᱮᱦᱮᱧ ᱦᱚᱲ ᱛᱚ ᱜᱚᱡ ᱟᱠᱟᱱ ᱜᱮ, ᱚᱱᱟ ᱵᱟᱹᱜᱤ ᱠᱟᱛᱮ ᱯᱮ ᱦᱮᱡ ᱟᱠᱟᱱᱟ, ᱚᱱᱟ ᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ঠিক আছে, আজকে আমাদের যে এএসজিডিপি পক্ষ থেকে, আমাদের কাটাডি এইখানে পুরুলিয়া জেলা কমিটির পক্ষ থেকে যে ভারত বন্ধের ডাক দেওয়া হয়েছিল, উক্ত ভারত বন্ধের সফল করার জন্য এই রেলওয়ে পুলিশ অথবা আমাদের পুলিশ প্রশাসন, পশ্চিমবাংলা পুলিশ এবং এই কাটাডি রেলওয়ে স্টেশন মাস্টার অনেক অনেক ধন্যবাদ জানাই। কারণ হচ্ছে, আমরা যখন আসি তখন থেকে আমাদেরকে সাহায্য করেছেন, এখনো পর্যন্ত সহযোগিতা করছেন, তার জন্য আপনাদেরকে ধন্যবাদ। আজকে এই যে আমাদের ওই 6 ঘন্টা হোক, 7 ঘন্টা হোক, আমরা যে বন্ধ করেছিলাম, এই বন্ধকে এখানে সমাপ্তি ঘোষণা করলাম। যে জায়গা থেকে এসেছিলেন, আপনারা সুষ্ঠুভাবে, ভালোভাবে বাড়ি পৌঁছে যান, এই বলে আমার বক্তব্য এখানে শেষ করলাম। সবাইকে নমস্কার।